ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱠᱤᱪᱷᱩ ᱫᱤᱱ ᱞᱟᱦᱟ ᱨᱮ ᱢᱤᱫᱴᱮᱱ ᱵᱷᱤᱰᱤᱭᱳᱧ ᱟᱲᱟᱜ ᱞᱮᱜᱼᱟ, ᱟᱹᱰᱤ ᱫᱤᱱ ᱫᱚ ᱵᱟᱝ ᱦᱩᱭ ᱟᱠᱟᱱᱟ, ᱤᱱᱟᱹ 10 ᱫᱤᱱ ᱜᱟᱱ ᱯᱟᱞᱮ ᱦᱩᱭ ᱟᱠᱟᱱᱟ᱾ ᱟᱞᱮ ᱮᱨᱤᱭᱟ ᱨᱮ ᱢᱤᱫᱴᱮᱱ ᱯᱚᱞᱚ ᱢᱮᱱᱟᱜᱼᱟ, ᱱᱚᱲᱜᱚᱡᱟ ᱯᱚᱞᱚ ᱠᱚ ᱢᱮᱛᱟᱜ ᱠᱟᱱᱟ, ᱚᱱᱟ ᱫᱚ ᱠᱩᱥᱰᱤᱭᱟᱹ ᱯᱚᱞᱚ ᱦᱚᱸᱠᱚ ᱢᱮᱛᱟᱜ ᱠᱟᱱᱟ᱾ ᱚᱱᱟ ᱜᱟᱰᱟ ᱜᱮ ᱟᱞᱮ ᱥᱮᱫ ᱦᱮᱡ ᱟᱠᱟᱱᱟ᱾ ᱛᱚ ᱚᱱᱟ ᱜᱟᱰᱟ ᱪᱮᱛᱟᱱ ᱨᱮ ᱚᱱᱟ ᱯᱚᱞᱚ ᱫᱚ ᱢᱮᱱᱟᱜᱼᱟ᱾ ᱚᱸᱰᱮ ᱢᱤᱫᱴᱟᱝ ᱵᱚᱞᱮᱨᱳ ᱯᱟᱞᱴᱤ ᱞᱮᱱᱟ, ᱢᱟᱱᱮ ᱜᱟᱰᱟ, ᱚᱱᱟ ᱯᱚᱞᱚ ᱪᱮᱛᱟᱱ ᱠᱷᱚᱱ 40 ᱯᱷᱩᱴ ᱞᱟᱛᱟᱨ ᱵᱚᱞᱮᱨᱳ ᱯᱟᱞᱴᱤ ᱞᱮᱱᱟ᱾ ᱚᱱᱟ ᱫᱚ ᱴᱚᱨᱱᱤᱝ ᱡᱟᱭᱜᱟ ᱠᱟᱱᱟ᱾ ᱛᱚ ᱟᱭᱢᱟ ᱜᱟᱱ ᱠᱟᱛᱷᱟ ᱚᱱᱟ ᱨᱤᱧ ᱞᱟᱹᱭ ᱞᱮᱜᱼᱟ, ᱰᱨᱟᱭᱵᱷᱟᱨᱟᱜ ᱵᱷᱩᱞ ᱛᱟᱦᱮᱸ ᱠᱟᱱᱟ, ᱥᱮ ᱵᱷᱩᱛ ᱠᱚᱠᱚ ᱚᱛᱟ ᱠᱮᱫᱟ, ᱚᱱᱠᱟ ᱦᱚᱸᱧ ᱞᱟᱹᱭ ᱞᱮᱜᱼᱟ᱾ ᱛᱟᱨᱯᱚᱨᱮ ᱴᱷᱤᱠ ᱚᱱᱟ ᱨᱮᱱᱟᱜ 3-4 ᱫᱤᱱ ᱯᱚᱨᱮ ᱢᱤᱫᱴᱟᱝ ᱵᱟᱭᱤᱠ ᱯᱟᱞᱴᱤᱭᱮᱱᱟ, ᱢᱟᱱᱮ ᱵᱟᱭᱤᱠ ᱯᱩᱨᱟᱹᱭ ᱞᱟᱜᱟ ᱟᱬᱜᱚ ᱠᱮᱜᱼᱟᱭ ᱚᱸᱰᱮ ᱫᱷᱟᱹᱵᱤᱡ᱾ ᱛᱚ ᱵᱟᱭᱤᱠ ᱯᱟᱞᱴᱤᱭᱮᱱᱟ᱾ ᱤᱱᱟᱹ ᱯᱚᱨᱮ ᱴᱷᱤᱠ ᱵᱟᱨᱥᱤᱧ ᱯᱮ ᱢᱟᱦᱟ ᱯᱚᱨᱮ ᱛᱮᱦᱮᱧᱚᱜ ᱟᱨᱦᱚᱸ ᱢᱤᱫᱴᱟᱝ ᱵᱚᱞᱮᱨᱳ ᱯᱟᱞᱴᱤ ᱟᱠᱟᱱᱟ᱾ ᱚᱱᱮ ᱡᱮ ᱱᱮᱛᱟᱨ ᱡᱟᱦᱟᱸ ᱵᱚᱞᱮᱨᱳ ᱩᱰᱩᱠ ᱟᱠᱟᱱᱟ, ᱠᱟᱨ ᱞᱮᱠᱟ ᱧᱮᱞᱚᱜ ᱫᱚ, ᱚᱱᱟ ᱟᱨᱦᱚᱸ ᱢᱤᱫ ᱫᱷᱟᱣ ᱯᱟᱞᱴᱤ ᱟᱠᱟᱱᱟ᱾ ᱦᱚᱲ ᱠᱚ ᱜᱚᱡ ᱟᱠᱟᱱᱟ ᱥᱮ ᱵᱟᱝᱟ, ᱱᱤᱛᱚᱜ ᱠᱷᱚᱵᱚᱨᱤᱧ ᱟᱸᱡᱚᱢ ᱠᱟᱜᱼᱟ᱾ ᱟᱨ ᱱᱤᱛ ᱚᱱᱛᱮ ᱜᱤᱧ ᱥᱮᱱᱚᱜ ᱠᱟᱱᱟ, ᱚᱱᱟ ᱯᱚᱞᱚ ᱥᱮᱱ ᱜᱮ ᱧᱮᱞ ᱟᱵᱚᱱ, ᱡᱩᱫᱤ ᱯᱟᱞᱴᱤ ᱟᱠᱟᱱ ᱠᱷᱟᱱ ᱦᱟᱸᱜ ᱵᱚᱱ ᱧᱮᱞ ᱫᱟᱲᱮᱭᱟᱜᱼᱟ, ᱟᱨ ᱥᱮ ᱠᱚ ᱨᱟᱠᱟᱵ ᱠᱮᱜᱼᱟ ᱥᱮ ᱦᱚᱲ ᱠᱚᱠᱚ ᱜᱚᱡ ᱟᱠᱟᱱᱟ ᱥᱮ ᱵᱟᱝᱟ᱾ ᱚᱸᱰᱮ ᱥᱮᱴᱮᱨ ᱯᱚᱨᱮᱧ ᱵᱟᱰᱟᱭ ᱦᱚᱪᱚ ᱯᱮᱭᱟ᱾ ᱪᱤᱠᱟᱹᱛᱮ ᱡᱮ ᱯᱟᱞᱴᱤᱜ ᱠᱟᱱᱟ ᱵᱟᱹᱧ ᱞᱟᱹᱭ ᱫᱟᱲᱮᱭᱟᱜᱼᱟ᱾ ᱤᱧᱤᱧ ᱵᱷᱟᱹᱵᱤᱭᱮᱜᱼᱟ ᱯᱤᱠᱱᱤᱠ ᱠᱚᱠᱚ ᱥᱮᱱᱚᱜ ᱠᱟᱱᱟ, ᱱᱚᱣᱟ ᱢᱟ ᱰᱤᱥᱮᱢᱵᱚᱨ ᱢᱟᱥᱚ ᱠᱟᱱᱟ, ᱛᱚ ᱚᱱᱟ ᱠᱷᱟᱹᱛᱤᱨ ᱥᱯᱤᱰ ᱛᱮᱠᱚ ᱪᱟᱹᱞᱩᱭᱮᱜᱼᱟ, ᱵᱟᱠᱷᱟᱡ ᱪᱮᱫ᱾ ᱥᱮᱴᱮᱨ ᱯᱚᱨᱮ ᱵᱟᱰᱟᱭᱚᱜᱼᱟ᱾ ᱦᱟᱯᱮ ᱚᱸᱰᱮᱧ ᱪᱟᱞᱟᱣ ᱞᱮᱱ ᱜᱮ, ᱚᱠᱟ ᱞᱮᱠᱟ ᱯᱚᱨᱤᱥᱛᱷᱤᱛᱤ ᱨᱮ ᱚᱸᱰᱮᱱᱟᱜ ᱥᱤᱪᱩᱭᱮᱥᱚᱱ ᱢᱮᱱᱟᱜᱼᱟ, ᱡᱷᱚᱛᱚᱧ ᱵᱟᱰᱟᱭ ᱦᱚᱪᱚ ᱯᱮ ᱛᱟᱵᱚᱱᱟ᱾ ᱟᱨ ᱱᱤᱛᱚᱜ ᱫᱚ ᱱᱚᱜᱼᱚᱭ ᱦᱟᱸᱜ ᱯᱩᱨᱟᱹ ᱤᱧ ᱦᱚᱸ ᱟᱹᱰᱤ ᱥᱚᱭ ᱥᱚᱭ ᱨᱤᱧ ᱪᱟᱞᱟᱜ ᱠᱟᱱᱟ᱾ ᱥᱚᱭ ᱥᱚᱭ ᱫᱚ ᱵᱟᱝᱟ, ᱞᱟᱹᱭ ᱜᱮ ᱥᱚᱭ ᱥᱚᱭᱤᱧ ᱞᱟᱹᱭᱮᱜᱼᱟ, ᱵᱟᱠᱷᱟᱡ ᱫᱚ 50 ᱛᱤᱧ ᱥᱮᱱᱚᱜ ᱠᱟᱱᱟ᱾ ᱱᱤᱛ ᱚᱸᱰᱮ ᱥᱮᱴᱮᱨ ᱯᱚᱨᱮ ᱦᱟᱸᱜ ᱵᱚᱱ ᱧᱮᱞ ᱫᱟᱲᱮᱭᱟᱜᱼᱟ ᱛᱤᱱᱟᱹᱜ ᱦᱚᱲ ᱠᱚᱠᱚ ᱡᱟᱣᱨᱟ ᱟᱠᱟᱱᱟ᱾ ᱱᱤᱛᱚᱜ ᱠᱷᱚᱵᱚᱨᱤᱧ ᱟᱸᱡᱚᱢ ᱠᱟᱜᱼᱟ, ᱢᱤᱫᱴᱟᱝ ᱡᱚᱴᱟᱣ ᱠᱚᱲᱟᱭ ᱯᱷᱳᱱᱟᱫᱤᱧ ᱛᱟᱦᱮᱸᱜ ᱟᱭ᱾ ᱛᱚ ᱚᱸᱰᱮ ᱪᱟᱞᱟᱣ ᱯᱚᱨᱮ ᱵᱚᱱ ᱵᱟᱲᱟᱭ ᱫᱟᱲᱮᱭᱟᱜᱼᱟ᱾ ᱚᱱᱟ ᱡᱟᱭᱜᱟ ᱦᱟᱸᱜ ᱤᱧ ᱥᱮᱴᱮᱨᱚᱜ ᱠᱟᱱᱟ ᱟᱨ ᱠᱟᱹᱴᱤᱡ ᱛᱟᱞᱟᱝ ᱠᱷᱟᱱ ᱜᱮ᱾ ᱟᱨ ᱱᱚᱜᱼᱚᱭ ᱥᱟᱢᱱᱟ ᱨᱮ ᱚᱱᱟ ᱡᱟᱭᱜᱟ ᱯᱮ ᱧᱮᱞ ᱫᱟᱲᱮᱭᱟᱜ ᱠᱟᱱᱟ, ᱟᱹᱰᱤᱜᱟᱱ ᱦᱚᱲ ᱠᱚ ᱡᱟᱣᱨᱟ ᱟᱠᱟᱱᱟ᱾ ᱟᱨ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ ᱵᱩᱨᱩᱫ ᱵᱩᱨᱩᱫ ᱦᱚᱲ᱾ ᱥᱩᱨᱤᱧ ᱥᱮᱴᱮᱨ ᱞᱮᱱ ᱜᱮ ᱦᱟᱸᱜ ᱚᱸᱰᱮᱱᱟᱜ ᱥᱤᱱ ᱵᱚᱱ ᱧᱮᱞ ᱫᱟᱲᱮᱭᱟᱜᱼᱟ ᱪᱮᱫ ᱪᱤᱠᱟᱹ ᱟᱠᱟᱱᱟ᱾ ᱵᱩᱨᱩᱫ ᱵᱩᱨᱩᱫ ᱦᱚᱲ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱱᱚᱣᱟ ᱫᱚ ᱦᱟᱸᱜ, ᱱᱚᱣᱟ ᱨᱳᱰ ᱫᱚ ᱥᱤᱫᱷᱟᱹ ᱪᱟᱞᱟᱣᱮᱱ ᱛᱟᱵᱚᱱᱟ ᱵᱟᱹᱨᱯᱟᱫᱟ᱾ ᱛᱚ ᱱᱚᱣᱟ ᱨᱳᱰ ᱫᱚ ᱥᱤᱫᱷᱟᱹ ᱵᱟᱹᱨᱯᱟᱫᱟ ᱪᱟᱞᱟᱣᱮᱱᱟ, ᱢᱟᱲᱟᱝ ᱨᱮ ᱱᱚᱲᱜᱚᱡᱟ ᱪᱷᱚᱠᱚ ᱢᱮᱱᱟᱜ ᱠᱟᱜᱼᱟ᱾ ᱡᱩᱫᱤ ᱱᱟᱥᱮᱱᱟᱜ ᱱᱟᱛᱮ ᱱᱟᱥᱮᱱᱟᱜ ᱵᱚᱱ ᱟᱹᱪᱩᱨᱚᱜᱼᱟ, ᱱᱚᱜᱼᱚᱭ ᱱᱚᱣᱟ ᱫᱚ ᱦᱟᱸᱜ ᱴᱚᱨᱱᱤᱝ ᱠᱟᱱᱟ, ᱱᱚᱣᱟ ᱫᱚ ᱥᱤᱫᱷᱟᱹ ᱡᱚᱲᱮᱥᱚᱨ ᱪᱟᱞᱟᱣᱮᱱᱟ᱾ ᱛᱚ ᱱᱚᱣᱟ ᱞᱮᱯᱷᱴ ᱥᱟᱭᱤᱰ ᱨᱮ ᱤᱧᱟᱹᱜ ᱜᱟᱹᱰᱤ ᱯᱮ ᱧᱮᱞ ᱫᱟᱲᱮᱭᱟᱜ ᱠᱟᱱᱟ, ᱱᱚᱛᱮ ᱨᱤᱧ ᱛᱤᱸᱜᱩ ᱠᱟᱜᱼᱟ᱾ ᱛᱚ ᱱᱚᱣᱟ ᱴᱚᱨᱱᱤᱝ ᱠᱷᱚᱡ ᱡᱚᱡᱚᱢ ᱥᱮᱫ ᱦᱟᱸᱜ ᱱᱟᱥᱮᱱᱟᱜ ᱟᱹᱪᱩᱨ ᱟᱠᱟᱱᱟ, ᱚᱱᱟ ᱴᱚᱨᱱᱤᱝ ᱥᱩᱨ ᱠᱷᱚᱱᱤᱧ ᱧᱮᱞ ᱦᱚᱪᱚᱭᱮᱫ ᱯᱮ ᱛᱟᱵᱚᱱᱟ᱾ ᱱᱮᱜᱼᱮ ᱱᱤᱝᱠᱟᱹ, ᱡᱟᱥᱴ ᱱᱮᱜᱼᱮ ᱱᱤᱝᱠᱟᱹ ᱴᱟᱨᱱᱤᱝ ᱢᱮᱱᱟᱜ ᱠᱟᱜᱼᱟ᱾ ᱛᱚ ᱱᱚᱣᱟ ᱫᱚ ᱟᱹᱰᱤ ᱢᱟᱨᱟᱝ ᱴᱟᱨᱱᱤᱝ ᱠᱟᱱᱟ᱾ ᱱᱚᱰᱮ ᱵᱟᱨᱭᱟ ᱯᱮᱭᱟ ᱜᱟᱱ ᱵᱚᱥ ᱥᱟᱦᱚᱵᱼᱟ᱾ ᱠᱟᱨ ᱡᱩᱫᱤ ᱵᱚᱱ ᱦᱤᱥᱟᱹᱵ ᱠᱷᱟᱱ ᱫᱚ ᱢᱚᱬᱮ ᱜᱚᱴᱟᱝ ᱜᱟᱱ ᱠᱟᱨ ᱥᱟᱦᱚᱵᱼᱟ, ᱩᱱ ᱢᱟᱨᱟᱝ ᱥᱚᱲᱚᱠ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱵᱚᱥ, ᱛᱟᱨᱤᱬᱤ ᱵᱚᱥ ᱦᱤᱡᱩᱜ ᱠᱟᱱᱟ, ᱱᱚᱣᱟ ᱦᱟᱸᱜ ᱥᱤᱫᱷᱟᱹ ᱪᱟᱞᱟᱜᱼᱟ ᱵᱟᱞᱮᱥᱚᱨ᱾ ᱟᱹᱰᱤ ᱢᱟᱨᱟᱝ ᱴᱟᱨᱱᱤᱝ ᱠᱟᱱᱟ᱾ ᱛᱚ ᱱᱚᱣᱟ ᱴᱟᱨᱱᱤᱝ ᱨᱮ ᱚᱠᱟ ᱞᱮᱠᱟ ᱱᱚᱛᱮ ᱠᱷᱚᱡ ᱜᱟᱹᱰᱤ ᱠᱚ ᱞᱟᱜᱟ ᱟᱹᱜᱩᱭᱮᱫᱼᱟ, ᱱᱚᱛᱮ ᱵᱟᱝ ᱟᱹᱪᱩᱨ ᱠᱟᱛᱮ ᱥᱤᱫᱷᱟᱹ ᱱᱚᱛᱮ ᱠᱚ ᱯᱟᱨᱚᱢᱚᱜ ᱠᱟᱱᱟ᱾ ᱛᱚ ᱚᱠᱟᱨᱮ ᱞᱟᱹᱣᱴᱟᱹᱣ ᱟᱠᱟᱱᱟ ᱚᱱᱟᱧ ᱧᱮᱞ ᱦᱚᱪᱚᱭᱮᱫ ᱠᱚ ᱛᱟᱵᱚᱱᱟ᱾ ᱛᱚ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱰᱮ ᱠᱷᱚᱡ ᱥᱤᱫᱷᱟᱹ ᱱᱟᱛᱮ᱾ ᱛᱚ ᱱᱚᱰᱮᱱᱟᱜ ᱥᱤᱪᱩᱭᱮᱥᱚᱱ ᱧᱮᱞ ᱯᱮ ᱚᱠᱟ ᱞᱮᱠᱟ ᱧᱮᱞᱚᱜ ᱠᱟᱱᱟ᱾ ᱚᱠᱟ ᱥᱮᱱᱛᱮ ᱟᱹᱪᱩᱨᱮᱱᱟ ᱧᱮᱞ ᱛᱟᱵᱚᱱ ᱯᱮ᱾ ᱱᱚᱣᱟ ᱚᱵᱚᱥᱛᱟ ᱵᱟᱹᱱᱩᱜ ᱠᱟᱜᱼᱟ ᱱᱚᱣᱟ ᱨᱮ᱾ ᱱᱚᱣᱟ ᱞᱟᱛᱟᱨ ᱛᱤᱱᱟᱹᱜ ᱞᱟᱛᱟᱨᱟ ᱱᱚᱣᱟᱧ ᱧᱮᱞ ᱦᱚᱪᱚᱭᱮᱫ ᱯᱮ ᱛᱟᱵᱚᱱᱟ᱾ ᱱᱚᱣᱟ ᱨᱮᱱᱟᱜ ᱚᱵᱚᱥᱛᱟ ᱵᱟᱹᱱᱩᱜᱼᱟ᱾ ᱯᱩᱨᱟᱹ ᱥᱮᱢ ᱡᱟᱭᱜᱟ ᱨᱮ ᱱᱚᱰᱮ ᱜᱮ ᱠᱤᱪᱷᱩ ᱫᱤᱱ ᱞᱟᱦᱟᱨᱮ ᱵᱚᱞᱮᱨᱳ ᱞᱟᱹᱣᱴᱟᱹᱣ ᱞᱮᱱᱟ, ᱱᱚᱰᱮ ᱜᱮ ᱟᱨᱦᱚᱸ ᱵᱟᱭᱤᱠ ᱞᱟᱹᱣᱴᱟᱹᱣ ᱞᱮᱱᱟ᱾ ᱤᱱᱟᱹ ᱯᱚᱨᱮ ᱛᱮᱦᱮᱧ ᱱᱟᱜᱼᱟᱭ ᱟᱨᱦᱚᱸ ᱢᱤᱫᱴᱟᱝ ᱵᱚᱞᱮᱨᱳ, ᱧᱮᱞ ᱛᱟᱵᱚᱱ ᱯᱮ ᱚᱠᱟ ᱞᱮᱠᱟ ᱯᱚᱨᱤᱥᱛᱷᱤᱛᱤ ᱨᱮ᱾ ᱱᱚᱜᱼᱚᱭ ᱯᱩᱨᱟᱹ ᱚᱵᱚᱥᱛᱟ ᱠᱷᱟᱨᱟᱯ᱾ ᱫᱤᱱ ᱦᱤᱞᱳᱜ ᱱᱚᱰᱮ ᱜᱮ ᱧᱩᱨᱩᱜ ᱠᱟᱱᱟ, ᱪᱤᱱᱛᱟᱹᱢ ᱵᱩᱡᱷᱟᱹᱣᱟ᱾ ᱱᱚᱜᱼᱚ ᱱᱚᱰᱮ ᱤᱞᱮᱠᱴᱨᱤᱠ ᱯᱳᱞ ᱢᱮᱱᱟᱜ ᱠᱟᱜᱼᱟ᱾ ᱥᱮᱢ ᱥᱤᱪᱩᱭᱮᱥᱚᱱ ᱚᱱᱟ ᱦᱟᱸᱜ ᱤᱧ ᱫᱮᱠᱷᱟᱣ ᱟᱯᱮ ᱛᱟᱵᱚᱱᱟ, ᱚᱠᱟ ᱤᱧᱤᱧ ᱟᱲᱟᱜ ᱞᱮᱜᱼᱟ ᱟᱨ ᱛᱮᱦᱮᱧᱟᱜ ᱱᱚᱣᱟ᱾ ᱟᱨ ᱦᱚᱞᱟ ᱢᱟᱦᱫᱮᱨ ᱵᱟᱭᱤᱠ ᱯᱟᱞᱴᱤ ᱞᱮᱱᱟ, ᱚᱱᱟ ᱦᱚᱸᱧ ᱧᱮᱞ ᱦᱚᱪᱚ ᱯᱮᱭᱟ᱾ ᱱᱚᱜᱼᱚᱭ ᱱᱚᱛᱮ ᱨᱮ ᱜᱟᱰᱟ ᱢᱮᱱᱟᱜ ᱠᱟᱜᱼᱟ, ᱱᱚᱜᱼᱚᱭ ᱱᱚᱣᱟ ᱜᱟᱰᱟ ᱟᱞᱮ ᱥᱮᱫ ᱛᱮ ᱪᱟᱞᱟᱣ ᱟᱠᱟᱱᱟ᱾ ᱟᱨ ᱱᱚᱜᱼᱚᱭ ᱯᱚᱞᱚ ᱱᱚᱜᱼᱚᱭ ᱱᱩᱱᱟᱹᱜ ᱪᱮᱛᱟᱱ ᱨᱮ ᱢᱮᱱᱟᱜᱼᱟ, ᱱᱚᱜᱼᱚᱭ ᱱᱚᱰᱮ ᱠᱷᱚᱡ ᱯᱩᱨᱟᱹ ᱞᱟᱛᱟᱨ ᱫᱷᱟᱹᱵᱤᱡ ᱧᱩᱨᱩᱜ ᱠᱟᱱᱟ᱾ ᱩᱱ ᱢᱟᱨᱟᱝ ᱴᱚᱨᱱᱤᱝ ᱛᱟᱦᱮᱸ ᱛᱩᱞᱩᱡ ᱵᱟᱠᱚ ᱟᱹᱪᱩᱨ ᱫᱟᱲᱮᱭᱟᱜ ᱠᱟᱱᱟ᱾ ᱱᱚᱣᱟ ᱜᱟᱰᱟ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱜᱟᱰᱟ ᱥᱤᱫᱷᱟᱹ ᱟᱞᱮ ᱥᱮᱫ ᱪᱟᱞᱟᱣ ᱟᱠᱟᱱᱟ᱾ ᱱᱚᱣᱟ ᱱᱟᱣᱟ ᱯᱚᱞᱚ ᱠᱟᱱᱟ᱾ ᱟᱨ ᱱᱚᱜᱼᱚ ᱱᱚᱣᱟ ᱫᱷᱟᱨᱮ ᱠᱚᱨᱮ ᱦᱚᱲ ᱠᱚᱠᱚ ᱨᱟᱯᱟᱜ ᱵᱟᱲᱟ ᱠᱚᱣᱟ᱾ ᱥᱤᱫᱷᱟᱹ ᱱᱚᱛᱮ ᱠᱚ ᱞᱟᱜᱟ ᱯᱟᱨᱚᱢᱮᱜᱼᱟ᱾ ᱛᱚ ᱵᱷᱟᱹᱵᱤ ᱛᱟᱵᱚᱱ ᱯᱮ ᱚᱠᱟ ᱞᱮᱠᱟ ᱠᱚ ᱪᱟᱹᱞᱩᱭᱮᱜᱼᱟ ᱜᱟᱹᱰᱤ᱾ ᱟᱹᱰᱤ ᱚᱵᱚᱥᱛᱟ ᱠᱷᱟᱨᱟᱯ᱾ ᱚᱠᱚᱭᱟᱜ ᱵᱷᱩᱞ ᱠᱟᱱᱟ, ᱢᱟᱱᱮ ᱵᱟᱝ ᱵᱟᱰᱟᱭᱚᱜ ᱠᱟᱱᱟ᱾ ᱟᱫᱚ ᱵᱷᱩᱞ ᱫᱚ ᱱᱚᱰᱮ ᱫᱚ ᱟᱫᱚ ᱪᱮᱫ, ᱢᱟᱱᱮ ᱱᱩᱱ ᱢᱟᱨᱟᱝ ᱥᱚᱲᱚᱠ ᱛᱟᱦᱮᱸ ᱠᱟᱛᱮ ᱡᱩᱫᱤ ᱟᱢ ᱜᱟᱰᱟ ᱞᱟᱛᱟᱨᱮᱢ ᱞᱟᱜᱟ ᱠᱷᱟᱹᱲᱟ, ᱛᱚᱵᱮ ᱫᱚ ᱵᱷᱩᱞ ᱫᱚ ᱱᱚᱰᱮ ᱫᱚ ᱯᱩᱨᱟᱹ ᱥᱤᱭᱳᱨ ᱰᱨᱟᱭᱵᱷᱟᱨᱟᱜ ᱜᱮ᱾ ᱥᱚᱲᱚᱠ ᱧᱮᱞ ᱯᱮ ᱛᱤᱱ ᱢᱟᱨᱟᱝ, ᱢᱟᱱᱮ ᱠᱟᱨ ᱤᱧᱟᱹᱜ ᱦᱮᱱᱟᱜ ᱠᱟᱜᱼᱟ ᱚᱠᱟ ᱢᱤᱫ ᱢᱩᱪᱟᱹᱫ ᱨᱮ, ᱟᱨᱦᱚᱸ ᱦᱟᱱᱛᱮ ᱥᱯᱮᱥ ᱢᱮᱱᱟᱜ ᱜᱮᱭᱟ᱾ ᱱᱚᱰᱮ ᱯᱮ ᱧᱮᱞ ᱫᱟᱲᱮᱭᱟᱜ ᱠᱟᱱᱟ, ᱠᱟᱨ ᱯᱩᱨᱟᱹ ᱥᱟᱭᱤᱰ ᱨᱤᱧ ᱛᱤᱸᱜᱩ ᱠᱟᱜᱼᱟ᱾ ᱱᱚᱛᱮ ᱨᱮ ᱧᱮᱞ ᱯᱮ, ᱟᱨᱦᱚᱸ ᱥᱯᱮᱥ ᱢᱮᱱᱟᱜ ᱜᱮᱭᱟ ᱱᱩᱱᱟᱹᱜ᱾ ᱱᱚᱰᱮ ᱢᱤᱫᱴᱟᱝ ᱴᱨᱟᱠ ᱥᱟᱦᱚᱵᱼᱟ᱾ ᱤᱱᱟᱹ ᱯᱚᱨᱮ ᱱᱚᱰᱮ ᱱᱚᱣᱟ ᱛᱟᱞᱟ ᱨᱮᱦᱚᱸ ᱵᱟᱨᱭᱟ ᱜᱟᱱ ᱵᱚᱥ ᱥᱟᱦᱚᱵᱼᱟ᱾ ᱤᱱᱟᱹ ᱯᱚᱨᱮ ᱦᱟᱸᱜ ᱱᱟᱛᱮ ᱡᱩᱫᱤ ᱵᱚᱱ ᱞᱟᱹᱭᱟ, ᱱᱚᱛᱮ ᱨᱮ ᱟᱨᱦᱚᱸ ᱢᱤᱫᱴᱟᱝ ᱵᱚᱞᱮᱨᱳ ᱥᱟᱦᱚᱵᱼᱟ, ᱴᱨᱟᱠ ᱦᱚᱸ ᱥᱟᱦᱚᱵᱼᱟ, ᱱᱚᱛᱮ ᱥᱯᱮᱥ ᱢᱮᱱᱟᱜ ᱜᱮᱭᱟ᱾ ᱢᱟᱱᱮ ᱯᱟᱠᱷᱟᱯᱟᱠᱷᱤ ᱯᱩᱱᱭᱟᱹ ᱵᱚᱥ ᱥᱟᱦᱚᱵᱼᱟ, ᱯᱩᱱᱭᱟᱹ ᱴᱨᱟᱠ ᱥᱟᱦᱚᱵᱼᱟ, ᱠᱟᱨ ᱫᱚ ᱛᱩᱨᱩᱭ ᱥᱟᱛᱴᱤ ᱜᱟᱱ ᱥᱟᱦᱚᱵᱼᱟ᱾ ᱮᱱᱛᱮ ᱨᱮᱦᱚᱸ ᱱᱩᱱᱟᱹᱜ ᱚᱥᱟᱨ ᱛᱟᱦᱮᱸ ᱛᱩᱞᱩᱡ ᱡᱩᱫᱤ ᱟᱢ ᱱᱚᱛᱮ ᱠᱷᱚᱡ ᱞᱟᱜᱟ ᱟᱹᱜᱩ ᱠᱟᱛᱮᱫ ᱟᱢ ᱥᱤᱫᱷᱟᱹ ᱜᱟᱰᱟ ᱞᱟᱛᱟᱨᱮᱢ ᱧᱩᱨᱟ, ᱛᱚᱵᱮ ᱫᱚ ᱱᱚᱣᱟ ᱠᱷᱚᱡ ᱞᱟᱡᱟᱣ ᱨᱮᱱᱟᱜ ᱠᱟᱛᱷᱟ ᱫᱚ ᱪᱮᱫ? ᱢᱟᱱᱮ, ᱱᱚᱜᱼᱚᱭ ᱧᱮᱞ ᱛᱟᱵᱚᱱ ᱯᱮ, ᱛᱤᱱ ᱢᱟᱨᱟᱝ ᱴᱚᱨᱱᱤᱝ᱾ ᱱᱚᱣᱟ ᱴᱚᱨᱱᱤᱝ ᱢᱮᱫ ᱨᱮ ᱵᱟᱝ ᱧᱮᱞᱚᱜ ᱠᱟᱱᱟ, ᱵᱟᱠᱚ ᱧᱮᱞ ᱧᱟᱢ ᱫᱟᱲᱮᱭᱟᱜ ᱠᱟᱱᱟ᱾ ᱥᱤᱫᱷᱟᱹ, ᱱᱚᱣᱟ ᱥᱤᱫᱷᱟᱹ ᱠᱚ ᱞᱟᱜᱟ ᱠᱷᱟᱹᱲᱤᱜᱼᱟ ᱦᱟᱱᱮ ᱞᱟᱛᱟᱨ᱾ ᱵᱷᱟᱹᱵᱤ ᱛᱟᱵᱚᱱ ᱯᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱱᱚᱣᱟ ᱜᱟᱰᱟ᱾ ᱛᱚ ᱱᱚᱜᱼᱚᱭ ᱱᱚᱣᱟ ᱜᱟᱰᱟ ᱜᱮ ᱟᱞᱮ ᱥᱮᱫ ᱪᱟᱞᱟᱣ ᱟᱠᱟᱱᱟ᱾ ᱦᱟᱱᱮ ᱦᱟᱱᱛᱮ ᱨᱮ ᱢᱤᱫᱴᱟᱝ ᱯᱚᱞᱚ ᱯᱮ ᱧᱮᱞᱮᱜᱼᱟ, ᱦᱩᱰᱤᱧ ᱦᱩᱰᱤᱧᱟ᱾ ᱚᱱᱟ ᱯᱚᱞᱚ ᱫᱚ ᱡᱚᱠᱷᱚᱱ ᱱᱚᱣᱟ ᱯᱚᱞᱚ ᱵᱮᱱᱟᱜ ᱠᱟᱱ ᱛᱟᱦᱮᱸᱜᱼᱟ, ᱩᱱ ᱡᱚᱠᱷᱚᱱ ᱚᱱᱟ ᱫᱚᱠᱚ ᱵᱮᱱᱟᱣ ᱞᱮᱜᱼᱟ᱾ ᱢᱮᱱᱫᱚ ᱟᱹᱰᱤ ᱢᱟᱲᱟᱝ ᱫᱚ, ᱟᱹᱰᱤ ᱢᱟᱲᱟᱝ ᱫᱚ ᱱᱚᱰᱮ ᱫᱚ ᱦᱩᱰᱤᱧ ᱦᱩᱰᱤᱧ ᱯᱚᱞᱚ ᱛᱟᱦᱮᱸ ᱠᱟᱱᱟ, ᱠᱷᱩᱵ ᱱᱟᱱᱦᱟ ᱯᱚᱞᱚ, ᱢᱟᱱᱮ ᱵᱨᱤᱴᱤᱥ ᱠᱚᱣᱟᱜ ᱯᱚᱞᱚ᱾ ᱤᱱᱟᱹ ᱛᱟᱭᱚᱢ ᱡᱚᱠᱷᱚᱱ ᱱᱚᱰᱮ ᱢᱟᱨᱟᱝ ᱯᱚᱞᱚ ᱠᱚ ᱵᱮᱱᱟᱣ ᱠᱮᱜᱼᱟ, ᱤᱱᱟᱹ ᱚᱠᱛᱚ ᱨᱮ ᱦᱟᱱᱠᱟᱛᱮ ᱢᱤᱫᱴᱟᱝ ᱥᱚᱲᱚᱠ ᱠᱚ ᱵᱮᱱᱟᱣ ᱠᱮᱜᱼᱟ, ᱦᱩᱰᱤᱧ ᱦᱩᱰᱤᱧ ᱥᱚᱲᱚᱠ᱾ ᱤᱱᱟᱹ ᱯᱚᱨᱮ ᱱᱚᱣᱟ ᱡᱚᱠᱷᱚᱱ ᱠᱚᱢᱯᱞᱤᱴ ᱮᱱᱟ, ᱤᱱᱟᱹ ᱯᱚᱨᱮ ᱚᱱᱟ ᱯᱚᱞᱚ ᱠᱚ ᱵᱚᱱᱫ ᱠᱮᱜᱼᱟ, ᱚᱱᱟ ᱫᱚ ᱠᱞᱳᱡᱽ ᱮᱱᱟ, ᱦᱟᱱᱛᱮ ᱫᱚᱠᱚ ᱵᱟᱹᱫ ᱠᱮᱜᱼᱟ᱾ ᱟᱫᱚ ᱚᱱᱟ ᱫᱚ ᱠᱷᱟᱹᱞᱤ ᱤᱱᱠᱟᱹ ᱜᱮ ᱢᱮᱱᱟᱜᱼᱟ᱾ ᱱᱚᱜᱼᱚ ᱱᱚᱣᱟ ᱜᱟᱰᱟ ᱫᱚ ᱟᱞᱮ ᱥᱮᱫ ᱪᱟᱞᱟᱣ ᱟᱠᱟᱱᱟ, ᱢᱟᱱᱮ ᱛᱤᱱᱟᱹᱜ ᱞᱟᱛᱟᱨ ᱨᱮ ᱢᱮᱱᱟᱜᱼᱟ ᱧᱮᱞ ᱛᱟᱵᱚᱱ ᱯᱮ, ᱱᱩᱱᱟᱹᱜ ᱞᱟᱛᱟᱨ ᱜᱟᱹᱰᱤ ᱢᱟᱱᱮ ᱠᱚ ᱞᱟᱜᱟ ᱠᱷᱟᱹᱲᱮᱜᱼᱟ᱾ ᱛᱤᱱ ᱢᱟᱨᱟᱝ ᱱᱚᱜᱼᱚ ᱱᱚᱣᱟ ᱤᱭᱟᱹ ᱦᱚᱸ ᱧᱮᱞ ᱛᱟᱵᱚᱱ ᱯᱮ, ᱯᱟᱹᱪᱨᱤ, ᱱᱚᱣᱟ ᱯᱚᱞᱚ ᱯᱟᱹᱪᱨᱤ ᱦᱚᱸ ᱛᱤᱱ ᱢᱟᱨᱟᱝᱟ᱾ ᱱᱚᱣᱟ ᱯᱚᱞᱚ ᱯᱟᱹᱪᱨᱤ ᱦᱚᱸᱠᱚ ᱫᱷᱚᱠᱟ ᱨᱟᱹᱯᱩᱫ ᱠᱟᱜᱼᱟ, ᱢᱟᱱᱮ ᱩᱱᱟᱹᱜ ᱢᱚᱴᱟ ᱛᱮ ᱢᱮᱱᱟᱜ ᱠᱟᱜᱼᱟ᱾ ᱱᱚᱜᱼᱚᱭ ᱧᱮᱞ ᱛᱟᱵᱚᱱ ᱯᱮ, ᱢᱟᱱᱮ 10 ᱤᱧᱪ ᱜᱟᱱ ᱦᱩᱭᱩᱜᱼᱟ, ᱩᱱᱟᱹᱜ ᱢᱚᱴᱟ, ᱢᱟᱱᱮ ᱰᱷᱟᱹᱞᱟᱹᱭ ᱦᱚᱸᱠᱚ ᱫᱷᱚᱠᱟ ᱨᱟᱹᱯᱩᱫ ᱠᱟᱜᱼᱟ᱾ ᱢᱟᱱᱮ ᱱᱚᱜᱼᱚᱭ ᱱᱚᱣᱟ ᱦᱟᱱᱟ ᱯᱟᱥᱴᱟ, ᱱᱚᱣᱟ ᱯᱟᱥᱴᱟ, ᱵᱟᱱᱟᱨ ᱯᱟᱥᱴᱟ ᱧᱮᱞ ᱛᱟᱵᱚᱱ ᱯᱮ, ᱦᱟᱱᱟ ᱠᱚᱬ ᱴᱷᱮᱡ ᱡᱷᱚᱛᱚ, ᱦᱟᱱᱛᱮ ᱠᱷᱚᱡ ᱡᱮᱛᱠᱤ ᱜᱟᱹᱰᱤ ᱦᱤᱡᱩᱜ ᱠᱟᱱᱟ, ᱚᱱᱟ ᱠᱚᱬ ᱴᱷᱮᱡ ᱠᱚ ᱞᱟᱜᱟ ᱠᱷᱟᱹᱲᱮᱜᱼᱟ᱾ ᱢᱟᱱᱮ ᱱᱚᱛᱮ ᱦᱟᱱᱛᱮ ᱠᱷᱚᱡ ᱡᱟᱦᱟᱸ ᱦᱤᱡᱩᱜ ᱠᱟᱱᱟ, ᱚᱱᱟ ᱫᱚ ᱴᱷᱤᱠ ᱜᱮᱠᱚ ᱟᱹᱪᱩᱨᱮᱜᱼᱟ, ᱢᱮᱱᱠᱷᱟᱱ ᱵᱟᱹᱨᱯᱟᱫᱟ ᱥᱮᱱ ᱠᱷᱚᱡ ᱡᱟᱦᱟᱸ ᱦᱤᱡᱩᱜ ᱠᱟᱱᱟ, ᱥᱤᱫᱷᱟᱹ ᱠᱚ ᱞᱟᱜᱟ ᱠᱷᱟᱹᱲᱮᱜᱼᱟ᱾ ᱟᱫᱚ ᱱᱚᱛᱮ ᱱᱩᱱ ᱢᱟᱨᱟᱝ ᱥᱚᱲᱚᱠ ᱫᱚ ᱵᱟᱠᱚ ᱧᱮᱞ ᱧᱟᱢᱮᱜᱼᱟ᱾ ᱧᱮᱞ ᱛᱟᱵᱚᱱ ᱯᱮ, ᱛᱤᱱ ᱢᱟᱨᱟᱝ ᱥᱚᱲᱚᱠ, ᱛᱤᱱ ᱢᱟᱨᱟᱝ ᱥᱚᱲᱚᱠ ᱧᱮᱞ ᱛᱟᱵᱚᱱ ᱯᱮ᱾ ᱩᱱᱠᱩ ᱫᱚ ᱪᱮᱫ ᱴᱨᱮᱱᱤᱝ ᱦᱟᱛᱟᱣ ᱠᱟᱛᱮ ᱱᱩᱠᱩ ᱰᱨᱟᱭᱵᱷᱟᱨ ᱫᱚᱠᱚ ᱦᱮᱡ ᱟᱠᱟᱱᱟ, ᱥᱮ ᱩᱰᱟᱹᱱ ᱜᱟᱹᱰᱤ ᱵᱟᱞᱟ ᱠᱟᱱᱟ ᱠᱚ, ᱯᱟᱭᱞᱚᱴ ᱞᱮᱠᱟ ᱠᱚ ᱪᱟᱹᱞᱩᱭᱮᱫᱼᱟ? ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱡᱮᱢᱚᱱ ᱩᱰᱟᱹᱱ ᱨᱮ ᱠᱚ ᱡᱟᱦᱟᱸᱭ ᱯᱟᱭᱞᱚᱴ ᱢᱮᱱᱟᱜ ᱠᱚᱣᱟ, ᱡᱟᱦᱟᱸᱭ ᱠᱚ ᱪᱟᱹᱞᱩᱭᱮᱫᱼᱟ, ᱩᱰᱟᱹᱭᱮᱫᱼᱟ ᱠᱚ ᱩᱰᱟᱹᱱ ᱜᱟᱹᱰᱤ, ᱛᱚ ᱱᱚᱣᱟ ᱜᱟᱹᱰᱤ ᱦᱚᱸ ᱚᱱᱠᱟ ᱜᱮᱠᱚ ᱩᱰᱟᱹᱣᱮᱫᱼᱟ᱾ ᱛᱚ ᱦᱟᱱᱟ ᱡᱟᱦᱟᱸ ᱵᱟᱨᱥᱤᱧ ᱞᱟᱦᱟᱨᱮ ᱡᱟᱦᱟᱸ ᱵᱟᱭᱤᱠ ᱯᱟᱞᱴᱤ ᱞᱮᱱᱟ, ᱛᱚ ᱚᱱᱟ ᱫᱚᱢ ᱞᱟᱹᱭᱟ, ᱦᱳᱭ, ᱵᱩᱞ ᱟᱠᱟᱱᱟᱭ ᱪᱮᱫ ᱪᱚᱝ, ᱵᱟᱭᱤᱠ ᱵᱟᱞᱟ ᱵᱟᱭ ᱴᱷᱤᱠᱟᱹᱭᱮᱱᱟ᱾ ᱮᱫᱟ, ᱠᱟᱨ ᱦᱚᱸ ᱡᱩᱫᱤ ᱵᱟᱢ ᱠᱚᱱᱴᱨᱳᱞ ᱫᱟᱲᱮᱭᱟᱜ ᱠᱟᱱᱟ, ᱩᱱᱟᱹᱜ ᱵᱨᱮᱠ ᱛᱟᱦᱮᱸ ᱛᱩᱞᱩᱡ, ᱟᱫᱚ ᱟᱢ ᱫᱚ ᱪᱮᱫ ᱠᱚ ᱢᱮᱛᱟᱢᱟ? ᱢᱟᱱᱮ ᱠᱤᱪᱷᱩ ᱫᱤᱱ ᱞᱟᱦᱟᱨᱮ ᱡᱚᱠᱷᱚᱱ ᱢᱤᱫᱴᱮᱱ ᱵᱚᱞᱮᱨᱳ ᱯᱟᱞᱴᱤ ᱞᱮᱱᱟ, ᱚᱱᱟᱨᱤᱧ ᱞᱟᱹᱭ ᱞᱮᱜᱼᱟ, ᱚᱠᱚᱭᱟᱜ ᱵᱷᱩᱞ ᱱᱚᱣᱟ ᱨᱮ ᱠᱚᱢᱮᱱᱴ ᱛᱟᱵᱚᱱ ᱯᱮ᱾ ᱟᱭᱢᱟ ᱜᱟᱱ ᱠᱚᱢᱮᱱᱴ ᱥᱮᱴᱮᱨ ᱞᱮᱱᱟ, ᱚᱱᱟ ᱨᱮᱠᱚ ᱞᱟᱹᱭ ᱞᱮᱜᱼᱟ, ᱰᱨᱟᱭᱵᱷᱚᱨᱟᱜ ᱜᱮ ᱵᱷᱩᱞ ᱫᱚ, ᱰᱨᱟᱭᱵᱷᱚᱨ ᱜᱮ ᱯᱟᱭᱞᱚᱴ ᱵᱷᱟᱹᱵᱤ ᱠᱟᱛᱮᱫ ᱟᱨ ᱵᱟᱝ ᱩᱰᱟᱹᱱ ᱜᱟᱹᱰᱤ ᱵᱷᱟᱹᱵᱤ ᱠᱟᱛᱮᱫ ᱮ ᱪᱟᱹᱞᱩᱭᱮᱫ ᱛᱟᱦᱮᱸᱫ, ᱩᱰᱟᱹᱜ ᱠᱟᱱ ᱛᱟᱦᱮᱸᱫ ᱮ᱾ ᱛᱚ ᱪᱮᱫ ᱵᱚᱱ ᱞᱟᱹᱭᱟ, ᱱᱚᱜᱼᱚᱭ ᱱᱚᱝᱠᱟ ᱠᱚ ᱪᱟᱹᱞᱩᱭᱮᱫᱼᱟ᱾ ᱟᱫᱚ ᱱᱚᱣᱟ ᱯᱚᱨᱤᱥᱛᱷᱤᱛᱤ ᱨᱮ ᱡᱩᱫᱤ ᱥᱟᱢᱱᱟ ᱨᱮ ᱡᱩᱫᱤ ᱡᱟᱦᱟᱱᱤᱡ ᱮ ᱛᱟᱦᱮᱱᱟᱭ, ᱦᱟᱹᱛᱤ ᱜᱮ ᱡᱩᱫᱤ ᱩᱰᱩᱠᱮᱜᱼᱟᱭ, ᱪᱮᱫ ᱮᱢ ᱪᱤᱠᱟᱹᱭᱮᱭᱟ? ᱦᱟᱹᱛᱤ ᱢᱟᱢ ᱫᱷᱚᱠᱟᱭᱟ ᱱᱤᱦᱟᱹᱛᱤ, ᱟᱨ ᱦᱚᱲ ᱠᱚ ᱡᱩᱫᱤ ᱠᱚ ᱩᱰᱩᱠᱚᱜᱼᱟ, ᱩᱱᱠᱩ ᱠᱚᱦᱚᱸᱢ ᱫᱷᱚᱠᱟ ᱠᱚᱣᱟ᱾ ᱚᱱᱠᱟ ᱪᱟᱹᱞᱩ ᱫᱚ ᱵᱟᱭ ᱴᱷᱤᱠ ᱠᱟᱱᱟ᱾ ᱟᱫᱚ ᱥᱟᱱᱟᱢ ᱠᱚ ᱢᱤᱫᱴᱟᱝ ᱠᱟᱛᱷᱟ ᱜᱤᱧ ᱢᱮᱛᱟ ᱯᱮ ᱛᱟᱵᱚᱱᱟ, ᱪᱮᱫᱟᱜ ᱥᱮ ᱱᱤᱛᱚᱜ ᱫᱚ ᱦᱟᱸᱜ ᱪᱟᱹᱞᱩ ᱟᱠᱟᱱᱟ ᱟᱹᱰᱤ ᱡᱳᱨᱥᱳᱨ, ᱢᱟᱱᱮ ᱯᱤᱠᱱᱤᱠ ᱴᱟᱭᱤᱢ ᱠᱟᱱᱟ ᱱᱚᱣᱟ ᱫᱚ᱾ ᱚᱱᱟ ᱠᱷᱟᱹᱛᱤᱨ ᱟᱭᱢᱟ ᱜᱟᱱ ᱦᱚᱲ ᱦᱟᱸᱜ ᱦᱟᱱᱛᱮ ᱱᱟᱛᱮ ᱵᱚᱱ ᱥᱮᱱᱚᱜ ᱠᱟᱱᱟ ᱯᱤᱠᱱᱤᱠ ᱢᱟᱱᱟᱣ ᱵᱟᱠᱷᱨᱟ᱾ ᱟᱫᱚ ᱵᱩᱞ ᱠᱟᱛᱮᱫ ᱵᱚᱱ ᱨᱩᱣᱟᱹᱲ ᱠᱟᱱᱟ, ᱢᱟᱱᱮ ᱰᱨᱟᱭᱵᱷᱤᱝ ᱨᱮᱱᱟᱜ ᱦᱩᱸᱥ ᱵᱟᱝ ᱛᱟᱦᱮᱱ ᱠᱟᱱᱟ, ᱡᱟᱦᱟᱸ ᱠᱷᱟᱹᱛᱤᱨ ᱟᱹᱰᱤ ᱟᱹᱣᱦᱟᱹ ᱜᱮᱵᱚᱱ ᱪᱟᱹᱞᱩᱭᱮᱫᱼᱟ, ᱱᱚᱜᱼᱚ ᱱᱚᱝᱠᱟ ᱮᱠᱥᱤᱰᱮᱱᱴ ᱦᱩᱭᱩᱜ ᱠᱟᱱᱟ᱾ ᱚᱱᱟ ᱠᱷᱟᱹᱛᱤᱨ ᱠᱟᱹᱴᱤᱡ ᱥᱟᱵᱫᱷᱟᱱ ᱵᱚᱱ ᱛᱟᱦᱮᱱᱟ, ᱪᱮᱫᱟᱜ ᱥᱮ ᱡᱩᱫᱤ ᱱᱚᱝᱠᱟ ᱟᱵᱚ ᱵᱚᱱ ᱪᱟᱹᱞᱩᱭᱟ, ᱟᱵᱚᱣᱟᱜ ᱡᱤᱣᱤ ᱢᱟ ᱪᱟᱞᱟᱜ ᱠᱟᱱᱟ, ᱚᱱᱟ ᱥᱟᱞᱟᱜ ᱛᱮ ᱟᱵᱚᱣᱟᱜ ᱜᱟᱹᱰᱤ ᱨᱮ ᱡᱟᱦᱟᱸᱭ ᱠᱚᱠᱚ ᱫᱩᱲᱩᱵ ᱠᱚᱜᱼᱟ, ᱩᱱᱠᱩᱣᱟᱜ ᱡᱤᱣᱤ ᱦᱚᱸ ᱪᱟᱞᱟᱜᱼᱟ᱾ ᱟᱹᱰᱤ ᱫᱩᱠ ᱨᱮᱱᱟᱜ ᱠᱟᱛᱷᱟ᱾ ᱟᱫᱚ ᱦᱟᱸᱜ ᱱᱩᱠᱩ ᱢᱟ ᱡᱷᱚᱛᱚ ᱦᱚᱥᱯᱤᱴᱟᱞ ᱠᱚ ᱥᱮᱴᱮᱨ ᱟᱠᱟᱱᱟ, ᱪᱤᱠᱟᱹ ᱟᱠᱟᱱᱟ ᱠᱚ ᱪᱤᱠᱟᱹ ᱵᱟᱝ, ᱚᱱᱟ ᱨᱮᱱᱟᱜ ᱨᱤᱯᱳᱨᱴ ᱠᱚ ᱵᱟᱹᱧ ᱫᱚᱦᱚ ᱠᱟᱜᱼᱟ᱾ ᱟᱨ ᱱᱤᱭᱟᱹ ᱞᱟᱦᱟᱨᱮ ᱡᱟᱦᱟᱸᱭ ᱟᱵᱚ ᱵᱟᱭᱤᱠ ᱛᱮ ᱯᱟᱞᱴᱤ ᱞᱮᱱᱟᱭ, ᱩᱱᱤ ᱦᱚᱸ ᱠᱚ ᱞᱟᱹᱭᱮᱫᱼᱟ ᱜᱚᱡ ᱮᱱᱟᱭ ᱥᱮ ᱪᱤᱠᱟᱹᱭᱮᱱᱟ, ᱚᱱᱟ ᱨᱮᱱᱟᱜ ᱨᱤᱯᱳᱨᱴ ᱦᱚᱸ ᱵᱟᱹᱧ ᱵᱟᱰᱟᱭᱟ᱾ ᱱᱤᱭᱟᱹ ᱢᱟᱲᱟᱝ, ᱚᱱᱟ ᱢᱟᱲᱟᱝ ᱨᱮ ᱡᱟᱦᱟᱸ ᱵᱚᱞᱮᱨᱳ ᱯᱟᱞᱴᱤ ᱞᱮᱱᱟ, ᱩᱱᱠᱩ ᱦᱚᱸᱠᱚ ᱪᱤᱠᱟᱹᱭᱮᱱᱟ, ᱢᱟᱱᱮ ᱱᱮᱜᱼᱮ ᱱᱤᱭᱟᱹ ᱥᱤᱡᱤᱱ ᱨᱮᱜᱮ, ᱱᱚᱣᱟ ᱰᱤᱥᱮᱢᱵᱚᱨ ᱢᱟᱥ ᱨᱮᱜᱮ ᱟᱨ ᱵᱟᱝ, ᱢᱟᱱᱮ ᱱᱚᱣᱟ ᱫᱚ ᱯᱤᱠᱱᱤᱠ ᱴᱟᱭᱤᱢ ᱠᱟᱱᱟ, ᱚᱱᱮ ᱚᱱᱟ ᱠᱷᱟᱹᱛᱤᱨ ᱱᱚᱣᱟ ᱫᱚ ᱜᱷᱚᱴᱚᱱᱟ ᱫᱚ ᱜᱷᱚᱴᱟᱜ ᱠᱟᱱᱟ᱾ ᱤᱧ ᱯᱩᱨᱟᱹ ᱥᱤᱭᱳᱨ ᱢᱤᱱᱟᱹᱧᱟ, ᱯᱤᱠᱱᱤᱠ ᱴᱟᱭᱤᱢ ᱠᱷᱟᱹᱛᱤᱨ ᱪᱟᱞᱟᱜ ᱠᱟᱱᱟ ᱠᱚ ᱯᱤᱠᱱᱤᱠ, ᱟᱨ ᱨᱩᱣᱟᱹᱲ ᱡᱚᱠᱷᱟᱜ ᱯᱩᱨᱟᱹ ᱧᱩ ᱵᱟᱲᱟ ᱠᱟᱛᱮᱫ ᱠᱚ ᱨᱩᱣᱟᱹᱲ ᱠᱟᱱᱟ᱾ ᱟᱨ ᱵᱟᱠᱷᱟᱡ ᱫᱚ ᱡᱟᱦᱟᱸᱭ ᱜᱟᱛᱮ ᱠᱚ ᱥᱟᱞᱟᱜ ᱮᱢ ᱧᱮᱯᱮᱞ ᱮᱱᱟ, ᱦᱟᱯᱮ ᱫᱮᱵᱚᱱ ᱯᱟᱨᱴᱤ ᱞᱮᱜᱮ᱾ ᱱᱚᱣᱟ ᱫᱚ ᱮᱠᱪᱩᱭᱮᱞᱤ ᱱᱚᱜᱼᱚ ᱱᱚᱣᱟ ᱨᱟᱵᱟᱝ ᱫᱤᱱ ᱫᱚ ᱡᱟᱹᱥᱛᱤ ᱯᱟᱨᱴᱤ ᱴᱟᱭᱤᱢ ᱠᱟᱱᱟ᱾ ᱛᱚ ᱚᱱᱟ ᱠᱷᱟᱹᱛᱤᱨ ᱟᱫᱚ ᱵᱩᱞ ᱵᱟᱲᱟ ᱠᱟᱛᱮᱢ ᱪᱟᱹᱞᱩᱭ ᱠᱷᱟᱱ ᱟᱫᱚ ᱩᱰᱟᱹᱱ ᱞᱮᱠᱟᱢ ᱪᱟᱹᱞᱩᱭᱟ, ᱡᱟ ᱯᱚᱨᱮ ᱱᱚᱜᱼᱚᱭ ᱱᱚᱝᱠᱟ ᱚᱵᱚᱥᱛᱟ ᱦᱩᱭᱩᱜᱼᱟ᱾ ᱛᱚ ᱴᱷᱤᱠ ᱜᱮᱭᱟ, ᱱᱚᱣᱟ ᱞᱟᱛᱟᱨ ᱨᱮ ᱠᱚᱢᱮᱱᱴ ᱛᱟᱵᱚᱱ ᱯᱮ, ᱚᱠᱚᱭᱟᱜ ᱵᱷᱩᱞ ᱚᱠᱚᱭᱟᱜ ᱵᱟᱝ, ᱚᱱᱟ ᱠᱚ᱾ ᱟᱨ ᱟᱹᱰᱤ ᱫᱩᱠ ᱵᱩᱡᱷᱟᱹᱣᱮᱱᱟ ᱱᱚᱣᱟ ᱜᱷᱚᱴᱚᱱᱟ ᱧᱮᱞ ᱠᱟᱛᱮᱫ᱾ ᱟᱯᱮᱭᱟᱜ ᱠᱚᱢᱮᱱᱴ ᱛᱟᱺᱜᱤ ᱨᱤᱧ ᱛᱟᱦᱮᱱᱟ᱾ ᱱᱚᱣᱟ ᱵᱷᱤᱰᱤᱭᱳ ᱱᱚᱛᱮ ᱨᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾